ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨᱚ ᱚᱱᱟ ᱥᱟᱠᱨᱟᱛ ᱯᱚᱨᱚᱵᱽ ᱨᱮᱱᱟᱜ ᱜᱮ ᱫᱚᱥᱟᱨ ᱦᱟᱹᱴᱤᱧ ᱤᱧ ᱟᱹᱜᱩ ᱟᱠᱟᱫ ᱛᱟᱵᱚᱱᱟ᱾ ᱚᱱᱟ ᱫᱚ ᱦᱩᱭᱩᱜ ᱠᱟᱱᱟ ᱥᱤᱧ ᱥᱟᱠᱨᱟᱛ ᱵᱮᱡᱷᱟ ᱛᱩᱧ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱥᱤᱧ ᱥᱟᱠᱨᱟᱛ ᱵᱮᱡᱷᱟ ᱛᱩᱧ᱾ ᱥᱤᱧ ᱥᱟᱠᱨᱟᱛ ᱦᱤᱞᱳᱜ ᱜᱮ ᱟᱛᱳ ᱨᱤᱱᱤᱡ ᱢᱟᱹᱡᱷᱤ ᱦᱟᱲᱟᱢ ᱫᱚ ᱠᱩᱞᱦᱤ ᱢᱩᱪᱟᱹᱫ ᱪᱷᱤᱸᱰᱟᱹᱞ ᱧᱚᱜ ᱴᱷᱟᱶ ᱨᱮ ᱵᱮᱡᱷᱟ ᱫᱚᱭ ᱵᱤᱫᱟ᱾ ᱟᱛᱳ ᱨᱮᱱ ᱥᱟᱱᱟᱢ ᱦᱚᱲ ᱜᱮ, ᱜᱤᱫᱽᱨᱟᱹ ᱯᱤᱫᱽᱨᱟᱹ, ᱦᱟᱲᱟᱢ ᱵᱩᱲᱦᱤ, ᱠᱩᱲᱤ ᱠᱚᱲᱟ, ᱵᱟᱹᱦᱩ ᱠᱩᱲᱤ, ᱵᱟᱹᱦᱩᱣᱟᱱ ᱠᱚᱲᱟ, ᱥᱟᱱᱟᱢ ᱠᱚᱜᱮ ᱚᱱᱟ ᱵᱮᱡᱷᱟ ᱛᱩᱧ ᱧᱮᱧᱮᱞ ᱠᱚ ᱩᱰᱩᱝ ᱪᱟᱞᱟᱜᱼᱟ᱾ ᱚᱱᱟ ᱵᱮᱡᱷᱟ ᱛᱩᱧ ᱴᱟᱺᱰᱤ ᱨᱮ ᱜᱤᱫᱽᱨᱟᱹ ᱠᱚᱫᱚ ᱯᱷᱚᱴᱠᱟ ᱠᱚ ᱚᱴᱮᱡᱟ ᱟᱨ ᱠᱚ ᱦᱚᱨᱤᱵᱚᱞᱞᱚᱭᱟ᱾ ᱠᱚᱲᱟ ᱠᱚᱫᱚ ᱵᱮᱡᱷᱟ ᱠᱚ ᱛᱩᱧᱟ᱾ ᱱᱚᱣᱟ ᱵᱮᱡᱷᱟ ᱛᱩᱧ ᱤᱫᱤ ᱠᱟᱛᱮ ᱟᱵᱚ ᱥᱟᱱᱛᱟᱲ ᱥᱟᱶᱛᱟ ᱛᱟᱞᱟᱨᱮ ᱱᱤᱛᱚᱜ ᱟᱹᱰᱤ ᱢᱟᱨᱟᱝ ᱠᱩᱠᱞᱤ ᱨᱟᱠᱟᱵ ᱟᱠᱟᱱᱟ᱾ ᱵᱮᱡᱷᱟ ᱫᱚ ᱪᱮᱫ ᱠᱟᱱᱟ ᱟᱨ ᱵᱮᱡᱷᱟ ᱫᱚ ᱪᱮᱫᱟᱜ ᱵᱚᱱ ᱛᱩᱧᱟ? ᱱᱚᱣᱟ ᱨᱮ ᱟᱭᱢᱟ ᱦᱚᱲᱟᱜ ᱟᱭᱢᱟ ᱞᱮᱠᱟᱱ ᱠᱟᱹᱦᱱᱤ ᱦᱚᱸ ᱜᱟᱜ ᱜᱟᱵᱟᱱ ᱢᱮᱱᱟᱜ ᱛᱟᱵᱚᱱᱟ᱾ ᱛᱚᱵᱮ ᱚᱱᱟ ᱠᱚ ᱜᱟᱢ ᱠᱟᱹᱦᱱᱤ ᱨᱮ ᱚᱠᱟᱴᱟᱜ ᱥᱟᱹᱨᱤᱭᱟᱜ ᱠᱟᱱ ᱛᱟᱵᱚᱱᱟ, ᱚᱱᱟ ᱫᱚ ᱱᱤᱛ ᱦᱟᱹᱵᱤᱡ ᱟᱵᱚ ᱛᱟᱞᱟᱨᱮ ᱵᱟᱝ ᱯᱩᱥᱴᱟᱹᱣ ᱩᱛᱟᱹᱨᱚᱜ ᱠᱟᱱᱟ᱾ ᱪᱮᱫᱟᱜ ᱥᱮ ᱚᱠᱚᱭ ᱠᱚᱫᱚ ᱠᱚ ᱢᱮᱱᱟ, ᱠᱟᱹᱨᱤ ᱞᱟᱹᱜᱤᱫ ᱦᱟᱨ ᱵᱟᱦᱟ ᱠᱟᱹᱦᱱᱤ ᱞᱮᱠᱟ ᱛᱮᱫᱚ ᱫᱟᱫᱟ ᱛᱮᱫ ᱮ ᱵᱟᱧᱪᱟᱣ ᱠᱮᱫᱮ ᱨᱮ ᱢᱤᱥᱨᱟᱛ ᱜᱮ ᱵᱮᱡᱷᱟ ᱢᱮᱱᱛᱮ ᱠᱚ ᱛᱩᱧ ᱠᱮᱫᱮᱭᱟ᱾ ᱟᱨ ᱢᱤᱫ ᱯᱟᱦᱴᱟ ᱫᱚ ᱱᱚᱝᱠᱟ ᱠᱚ ᱢᱮᱱᱟ, ᱥᱟᱸᱜᱮ ᱵᱚᱭᱦᱟ ᱠᱚᱭᱤᱡ ᱢᱤᱥ ᱮᱨᱟ ᱫᱚ ᱟᱠᱚ ᱚᱲᱟᱜ ᱨᱤᱱᱤᱡ ᱜᱩᱛᱤ ᱠᱚᱲᱟ ᱥᱟᱞᱟᱜ ᱫᱩᱞᱟᱹᱲ ᱵᱷᱟᱥᱟᱛᱮ ᱛᱚᱞ ᱞᱮᱱᱟᱭ᱾ ᱚᱱᱟ ᱧᱮᱞ ᱠᱟᱛᱮ ᱥᱟᱸᱜᱮ ᱵᱚᱭᱦᱟ ᱠᱚᱫᱚ ᱩᱱᱠᱤᱱᱟᱜ ᱚᱱᱟ ᱠᱟᱹᱢᱤ ᱧᱮᱞ ᱠᱟᱛᱮ ᱟᱹᱰᱤ ᱠᱚ ᱮᱫᱽᱨᱮᱭᱮᱱ ᱛᱮᱠᱚ ᱩᱱᱤ ᱜᱩᱛᱤ ᱠᱚᱲᱟ ᱫᱚ ᱥᱮᱸᱫᱽᱨᱟ ᱧᱩᱛᱩᱢ ᱛᱮ ᱟᱹᱭᱩᱨ ᱤᱫᱤ ᱠᱟᱛᱮ ᱵᱮᱡᱷᱟ ᱞᱮᱠᱟ ᱛᱮᱠᱚ ᱛᱩᱧ ᱜᱚᱡ ᱠᱮᱫᱮᱭᱟ᱾ ᱨᱩᱣᱟᱹᱲ ᱚᱠᱛᱚ ᱨᱮ ᱢᱤᱥᱨᱟᱛ ᱠᱩᱞᱤ ᱫᱚᱭ ᱠᱩᱞᱤ ᱞᱮᱫ ᱠᱚᱜᱮᱭᱟ ᱡᱮ ᱟᱵᱚᱭᱤᱡ ᱜᱩᱛᱤ ᱫᱚᱭ ᱚᱠᱟᱭᱮᱱᱟ ᱢᱮᱱᱛᱮ ᱵᱟᱭ ᱧᱮᱞᱚᱜ ᱠᱟᱱ ᱫᱚ᱾ ᱟᱫᱚ ᱚᱱᱟ ᱨᱮᱱᱟᱜ ᱜᱟᱜ ᱜᱮᱨᱮᱧ ᱥᱮᱨᱮᱧ ᱠᱚᱫᱚ ᱵᱤᱱᱛᱤ ᱦᱚᱲ ᱜᱮᱠᱚ ᱞᱟᱹᱭ ᱫᱟᱲᱮᱭᱟᱛᱟᱵᱚᱱᱟ᱾ ᱟᱨᱦᱚᱸ ᱚᱱᱠᱟ ᱥᱮᱨᱮᱧ ᱛᱟᱞᱟ ᱛᱮᱫᱚ ᱱᱚᱝᱠᱟ ᱦᱚᱸ ᱵᱟᱰᱟᱭ ᱧᱟᱢᱚᱜᱼᱟ, ᱵᱩᱨᱩ ᱞᱚᱫᱟᱢ ᱞᱚᱫᱟᱢ ᱛᱮ ᱥᱟᱹᱞ ᱫᱚ ᱠᱟᱴᱟᱯ ᱠᱟᱴᱟᱯ ᱮ ᱧᱤᱨ ᱦᱤᱡᱩᱜ ᱠᱟᱱ ᱛᱟᱦᱮᱸᱫ᱾ ᱥᱟᱹᱞ ᱫᱚ ᱥᱮᱸᱫᱽᱨᱟ ᱠᱚᱲᱟ ᱠᱚ ᱫᱚ 12 ᱥᱟᱨ ᱛᱮᱠᱚ ᱛᱩᱧ ᱞᱮᱫᱮᱭᱟ᱾ ᱥᱟᱹᱞ ᱵᱟᱡᱟᱣ ᱥᱟᱶᱛᱮ ᱫᱟᱫᱟ ᱛᱮᱫᱟᱜ ᱠᱚᱲᱟᱢ ᱨᱮ ᱥᱟᱨ ᱫᱚ ᱵᱟᱡᱟᱣ ᱞᱮᱱᱟ᱾ ᱫᱟᱫᱟ ᱛᱮᱫ ᱦᱚᱸᱭ ᱜᱚᱡ ᱞᱮᱱᱟ ᱟᱨ ᱥᱟᱹᱞ ᱦᱚᱸᱭ ᱜᱚᱡ ᱞᱮᱱᱟ᱾ ᱥᱟᱹᱞ ᱫᱚᱠᱚ ᱜᱚᱜ ᱞᱮᱫᱮᱭᱟ 12 ᱴᱟᱲᱟ ᱛᱮ ᱟᱨ ᱫᱟᱫᱟ ᱛᱮᱫ ᱠᱚ ᱜᱚᱜ ᱞᱮᱫᱮᱭᱟ ᱤᱥᱤ ᱴᱟᱲᱟ ᱛᱮ᱾ ᱥᱟᱹᱞ ᱫᱚ ᱠᱚ ᱫᱚᱦᱚ ᱞᱮᱫᱮᱭᱟ ᱠᱟᱫᱟᱢ ᱡᱷᱟᱨᱱᱟ ᱨᱮ ᱟᱨ ᱚᱸᱰᱮ ᱜᱮ ᱫᱤᱥᱚᱢ ᱦᱚᱲ ᱛᱮ ᱫᱩᱨᱩᱢ ᱫᱩᱨᱩᱢ ᱠᱚ ᱜᱮᱫ ᱞᱮᱫᱮᱭᱟ᱾ ᱟᱨ ᱫᱟᱫᱟ ᱛᱮᱫ ᱫᱚᱠᱚ ᱫᱚᱦᱚ ᱞᱮᱫᱮᱭᱟ ᱠᱤᱭᱟᱹ ᱡᱷᱟᱨᱱᱟ ᱨᱮ ᱟᱨ ᱚᱸᱰᱮ ᱩᱱᱤᱭᱟᱜ ᱥᱟᱨᱟ ᱥᱮᱸᱜᱮᱞ ᱫᱚ ᱦᱩᱨᱩᱢᱮ ᱰᱤᱜᱤᱨ ᱞᱮᱱᱟ᱾ ᱱᱚᱣᱟ ᱫᱚ ᱟᱵᱚᱣᱟᱜ ᱵᱤᱱᱛᱤ ᱥᱮᱨᱮᱧ ᱠᱷᱚᱱ ᱜᱮ ᱵᱟᱰᱟᱭ ᱧᱟᱢᱚᱜᱼᱟ᱾ ᱟᱫᱚ ᱱᱚᱰᱮ ᱫᱚ ᱱᱚᱣᱟ ᱜᱮ ᱠᱩᱠᱞᱤ ᱫᱚ ᱨᱟᱠᱟᱵ ᱠᱟᱱᱟ ᱡᱮ ᱟᱵᱚ ᱫᱚ ᱠᱚᱲᱟ ᱜᱮ ᱵᱮᱡᱷᱟ ᱛᱟᱵᱚᱱ ᱥᱮ ᱠᱩᱲᱤ ᱜᱮ ᱵᱮᱡᱷᱟ ᱛᱟᱵᱚᱱ ᱥᱮ ᱥᱟᱹᱞ ᱜᱮ ᱵᱮᱡᱷᱟ ᱛᱟᱵᱚᱱ? ᱱᱚᱣᱟ ᱤᱧ ᱫᱤᱥᱚᱢ ᱦᱚᱲ ᱴᱷᱮᱱ ᱤᱧ ᱠᱩᱞᱤ ᱡᱚᱝ ᱠᱟᱱᱟ᱾ ᱟᱨᱦᱚᱸ ᱟᱫᱚᱢ ᱦᱚᱲ ᱫᱚ ᱱᱚᱝᱠᱟ ᱦᱚᱸᱠᱚ ᱢᱮᱱ ᱵᱟᱲᱟᱭᱟ, ᱟᱛᱳ ᱨᱤᱱᱤᱡ ᱫᱩᱥᱢᱚᱱ ᱜᱮ ᱥᱮ ᱵᱟᱹᱲᱤᱡ ᱵᱟᱹᱭᱨᱤ ᱜᱮ ᱢᱟᱹᱡᱷᱤ ᱦᱟᱲᱟᱢ ᱫᱚᱭ ᱟᱛᱳ ᱠᱷᱚᱱ ᱩᱰᱩᱝ ᱠᱟᱛᱮ ᱥᱮᱨᱢᱟ ᱢᱩᱪᱟᱹᱫ ᱨᱮ ᱜᱮ ᱛᱩᱧ ᱜᱚᱡ ᱦᱚᱪᱚᱭᱮ ᱠᱟᱱᱟᱭ᱾ ᱟᱫᱚ ᱟᱨᱦᱚᱸ ᱚᱱᱟ ᱵᱮᱡᱷᱟ ᱛᱩᱧ ᱴᱟᱺᱰᱤ ᱨᱮᱱᱟᱜ ᱜᱤᱧ ᱛᱷᱩᱛᱤ ᱯᱩᱨᱟᱹᱣ ᱞᱮᱛᱟᱵᱚᱱ ᱜᱮ᱾ ᱠᱚᱲᱟ ᱠᱚᱫᱚ ᱵᱮᱡᱷᱟ ᱠᱚ ᱛᱩᱧᱟ ᱟᱨ ᱨᱩᱥᱤᱠᱟ ᱦᱚᱲ ᱫᱚ ᱛᱤᱨᱭᱳ ᱵᱟᱱᱟᱢ ᱟᱛᱮ ᱫᱚᱱ ᱟᱛᱮ ᱠᱚ ᱥᱮᱨᱮᱧᱟ ᱟᱨ ᱥᱟᱠᱨᱟᱛ ᱠᱟᱛᱷᱟ ᱠᱚ ᱛᱷᱩᱱᱛᱤ ᱵᱤᱱᱛᱤᱭᱟ᱾ ᱚᱱᱟ ᱫᱚ ᱵᱤᱨ ᱨᱟᱦᱟ ᱛᱮᱜᱮ᱾ ᱚᱱᱟ ᱵᱮᱡᱷᱟ ᱛᱩᱧ ᱴᱟᱺᱰᱤ ᱨᱮᱫᱚ ᱟᱹᱲᱤᱥ ᱯᱟᱹᱲᱤᱥ ᱞᱟᱡᱟᱣ ᱯᱟᱠᱟᱲ ᱠᱟᱛᱷᱟ ᱠᱚ ᱞᱟᱹᱭ ᱨᱮᱱᱟᱜ ᱪᱷᱟᱹᱲ ᱫᱚ ᱛᱟᱦᱮᱱ ᱜᱮᱭᱟ ᱤᱱᱟᱹ ᱦᱤᱞᱳᱜ ᱞᱟᱹᱜᱤᱫ ᱛᱮᱫᱚ᱾ ᱠᱩᱲᱤ ᱦᱚᱯᱚᱱ ᱠᱚᱫᱚ ᱥᱟᱺᱜᱤᱧ ᱧᱚᱜ ᱠᱷᱚᱱ ᱜᱮ ᱵᱮᱡᱷᱟ ᱛᱩᱧ ᱫᱚᱠᱚ ᱧᱮᱞᱟ ᱟᱨ ᱵᱩᱰᱷᱤ ᱮᱨᱟ ᱠᱚ ᱥᱟᱶᱛᱮ ᱟᱠᱚ ᱠᱟᱨ ᱢᱚᱛᱚ ᱥᱮᱨᱮᱧ ᱠᱟᱛᱮ ᱠᱚ ᱨᱟᱹᱥᱠᱟᱹ ᱡᱚᱝᱟ᱾ ᱢᱟ ᱮᱱᱠᱷᱟᱱ ᱢᱤᱫ ᱥᱟᱠᱨᱟᱛ ᱥᱮᱨᱮᱧ ᱜᱮᱵᱚᱱ ᱟᱸᱡᱚᱢ ᱥᱟᱸᱜᱮ ᱞᱮᱜᱮ᱾ ᱛᱟᱦᱟᱨᱮ ᱛᱟᱭ ᱱᱟᱱᱟ ᱛᱟᱨᱟᱱᱟ, ᱛᱟᱦᱟᱨᱮ ᱛᱟᱭ ᱱᱟᱱᱟ ᱡᱮ, ᱛᱟᱦᱟᱨᱮ ᱛᱟᱭ ᱱᱟᱱᱟ ᱛᱟᱨᱟᱱᱟ, ᱱᱟᱱᱟ ᱡᱮ᱾ ᱯᱟᱞᱠᱟ ᱯᱟᱨᱠᱚᱢ ᱨᱤᱧ ᱟᱴᱮᱱ ᱠᱮᱫᱟ ᱜᱤᱛᱤᱡ ᱫᱩᱲᱩᱵ ᱦᱚᱲ ᱜᱮ ᱪᱚ ᱵᱟᱹᱱᱩᱜ ᱠᱚᱛᱤᱧ ᱫᱚ᱾ ᱜᱤᱛᱤᱡ ᱫᱩᱲᱩᱵ ᱦᱚᱲ ᱜᱮ ᱪᱚ ᱵᱟᱹᱱᱩᱜ ᱠᱚᱛᱤᱧ ᱫᱚ᱾ ᱛᱟᱦᱟᱨᱮ ᱛᱟᱭ ᱱᱟᱱᱟ ᱛᱟᱨᱟᱱᱟ ᱱᱟᱱᱟ ᱡᱮ᱾ ᱱᱚᱝᱠᱟ ᱥᱮᱨᱮᱧ ᱟᱨ ᱵᱤᱱᱛᱤ ᱵᱟᱠᱷᱮᱬ ᱛᱟᱞᱟᱛᱮ ᱩᱱ ᱚᱠᱛᱚ ᱵᱮᱡᱷᱟ ᱛᱩᱧ ᱴᱟᱺᱰᱤ ᱫᱚ ᱟᱸᱫᱳᱲ ᱩᱛᱟᱹᱨ ᱠᱚᱜᱼᱟ᱾ ᱵᱮᱡᱷᱟ ᱠᱚ ᱛᱩᱧ ᱵᱟᱡᱟᱣ ᱞᱮᱠᱷᱟᱱ ᱚᱱᱟ ᱵᱮᱡᱷᱟ ᱫᱚ ᱯᱮ ᱴᱷᱮᱱ ᱠᱚ ᱢᱟᱜ ᱜᱟᱸᱰᱤᱡᱟ ᱟᱨ ᱚᱱᱟ ᱫᱚ ᱱᱚᱝᱠᱟ ᱠᱚ ᱜᱮᱫ ᱠᱷᱟᱫᱤᱭᱟ ᱡᱮᱢᱚᱱ ᱚᱱᱟ ᱫᱚ ᱟᱜ ᱨᱮ ᱡᱷᱟᱹᱣᱟᱹ ᱠᱟᱛᱮ ᱜᱚᱜ ᱤᱫᱤ ᱜᱟᱱᱚᱜ ᱢᱟ᱾ ᱟᱨ ᱱᱚᱣᱟ ᱫᱚ ᱟᱛᱳ ᱨᱮᱱ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱠᱚ ᱜᱚᱜ ᱤᱫᱤ ᱦᱚᱪᱚ ᱠᱤᱱᱟ ᱢᱟᱹᱡᱷᱤ ᱵᱟᱠᱷᱳᱞ ᱦᱟᱹᱵᱤᱡ ᱛᱮ᱾ ᱱᱚᱣᱟ ᱵᱮᱡᱷᱟ ᱛᱩᱧ ᱥᱮᱨᱣᱟ ᱫᱚ ᱟᱵᱚᱣᱟᱜ ᱫᱚ ᱥᱮᱸᱫᱽᱨᱟ ᱠᱟᱨᱠᱟ ᱛᱩᱞᱩᱡ ᱦᱚᱸᱠᱚ ᱛᱩᱞᱩᱡ ᱟᱠᱟᱫ ᱛᱟᱵᱚᱱᱟ᱾ ᱚᱱᱟ ᱛᱩᱧ ᱵᱟᱡᱟᱣ ᱟᱠᱟᱫ ᱵᱮᱡᱷᱟ ᱜᱮ ᱱᱤᱛᱚᱜ ᱫᱚ ᱥᱟᱹᱞ ᱨᱮ ᱩᱯᱨᱩᱢᱮ ᱩᱫᱩᱜ ᱮᱫ ᱛᱟᱵᱚᱱᱟ᱾ ᱟᱨ ᱚᱱᱟ ᱟᱜ ᱨᱮ ᱠᱤᱱ ᱜᱚᱜ ᱟᱠᱟᱫ, ᱚᱱᱟ ᱫᱚ ᱢᱤᱫ ᱫᱚ ᱢᱟᱹᱡᱷᱤ ᱰᱚᱰᱰᱮ, ᱫᱚᱥᱟᱨ ᱫᱚ ᱰᱷᱤᱝᱠᱤᱭᱟᱹ ᱢᱟᱫᱟᱞ, ᱟᱨ ᱛᱮᱥᱟᱨ ᱫᱚ ᱟᱛᱳ ᱜᱟᱶᱞᱟ ᱵᱟᱠᱷᱨᱟ ᱠᱚ ᱧᱩᱢ ᱟᱫᱟ᱾ ᱱᱚᱣᱟ ᱦᱚᱸᱠᱚ ᱢᱮᱱᱟ, ᱛᱮᱦᱮᱧ ᱠᱷᱚᱱ ᱜᱮ ᱟᱛᱳ ᱨᱤᱱᱤᱡ ᱢᱟᱹᱡᱷᱤ ᱵᱟᱵᱟ ᱫᱚ ᱫᱤᱥᱚᱢ ᱥᱮᱸᱫᱽᱨᱟ ᱠᱟᱨᱠᱟ ᱨᱮᱱᱟᱜ ᱪᱷᱟᱹᱲ ᱫᱚᱭ ᱟᱲᱟᱜ ᱠᱮᱫᱟ᱾ ᱚᱠᱚᱭ ᱥᱤᱠᱟᱹᱨᱤᱭᱟᱹ ᱵᱮᱡᱷᱟᱭ ᱛᱩᱧ ᱵᱟᱡᱟᱣ ᱟᱠᱟᱫᱟ, ᱩᱱᱤ ᱥᱤᱠᱟᱹᱨᱤᱭᱟᱹ ᱠᱚᱲᱟ ᱫᱚ ᱢᱟᱹᱡᱷᱤ ᱚᱲᱟᱜ ᱦᱟᱹᱵᱤᱡ ᱜᱷᱚᱲᱟ ᱠᱟᱛᱮ ᱜᱮᱠᱚ ᱢᱟᱹᱡᱷᱤ ᱚᱲᱟᱜ ᱵᱟᱠᱷᱳᱞ ᱠᱚ ᱥᱮᱴᱮᱨᱮᱭᱟ᱾ ᱟᱨ ᱩᱱᱤ ᱫᱚ ᱥᱤᱨᱯᱟᱹ ᱦᱚᱸᱠᱚ ᱪᱟᱞᱟᱭᱟ᱾ ᱵᱮᱡᱷᱟ ᱛᱩᱧ ᱠᱷᱚᱱ ᱨᱩᱣᱟᱹᱲ ᱚᱠᱛᱚ ᱨᱮᱫᱚ ᱢᱟᱹᱡᱷᱤ ᱦᱟᱲᱟᱢ ᱦᱚᱸ ᱜᱷᱚᱲᱟ ᱠᱟᱛᱮ ᱜᱮᱠᱚ ᱤᱫᱤᱭᱮᱭᱟ ᱟᱨ ᱟᱵᱚᱨᱮᱱ ᱛᱤᱨᱞᱟᱹ ᱡᱮ ᱡᱟᱦᱟᱨ ᱚᱲᱟᱜ ᱪᱷᱟᱴᱠᱟ ᱨᱮ ᱵᱟᱹᱴᱤ ᱫᱟᱜ ᱟᱨ ᱛᱩᱲᱤ ᱥᱩᱱᱩᱢ ᱛᱮ ᱱᱩᱠᱩ ᱵᱮᱡᱷᱟ ᱛᱩᱧ ᱨᱩᱣᱟᱹᱲ ᱦᱚᱲ ᱫᱚᱠᱚ ᱡᱟᱸᱜᱟ ᱟᱹᱨᱩᱵ ᱠᱚᱣᱟ ᱟᱨ ᱡᱟᱸᱜᱟ ᱟᱹᱨᱩᱵ ᱟᱹᱨᱩᱵ ᱛᱮ ᱢᱟᱹᱡᱷᱤ ᱚᱲᱟᱜ ᱛᱮᱠᱚ ᱵᱚᱞᱚ ᱟᱫᱮᱨ ᱠᱚᱣᱟ᱾ ᱥᱟᱱᱟᱢ ᱠᱚᱜᱮ ᱢᱟᱹᱡᱷᱤ ᱚᱲᱟᱜ ᱨᱮ ᱵᱚᱞᱚ ᱠᱟᱛᱮ ᱩᱱᱤ ᱥᱟᱹᱞ ᱫᱚ ᱢᱟᱹᱡᱷᱤ ᱴᱷᱮᱱ ᱠᱚ ᱥᱳᱯᱨᱳᱫᱮᱭᱟ ᱟᱨ ᱢᱟᱹᱡᱷᱤ ᱮᱨᱟ ᱫᱚ ᱱᱩᱠᱩ ᱥᱮᱸᱫᱽᱨᱟ ᱠᱷᱚᱱ ᱨᱩᱣᱟᱹᱲ ᱦᱚᱲ ᱠᱚ ᱯᱟᱹᱴᱭᱟᱹ ᱨᱮ ᱫᱩᱲᱩᱵ ᱦᱚᱪᱚ ᱠᱟᱛᱮ ᱞᱚᱴᱟ ᱫᱟᱜ ᱩᱰᱩᱝ ᱠᱟᱛᱮ ᱥᱟᱱᱟᱢ ᱠᱚᱣᱟᱜ ᱜᱮ ᱡᱚᱦᱟᱨᱮ ᱟᱛᱟᱝ ᱛᱟᱠᱚᱣᱟ᱾ ᱢᱟᱹᱡᱷᱤ ᱵᱟᱵᱟ ᱫᱚ ᱛᱤ ᱡᱟᱸᱜᱟ ᱟᱹᱨᱩᱵ ᱯᱷᱟᱨᱪᱟ ᱠᱟᱛᱮ ᱵᱷᱤᱛᱟᱹᱨ ᱚᱲᱟᱜ ᱨᱮ ᱦᱟᱯᱲᱟᱢ ᱠᱚ ᱧᱩᱛᱩᱢ ᱛᱮ ᱦᱟᱺᱰᱤ ᱪᱚᱰᱚᱨᱟᱭ ᱟᱨ ᱚᱱᱟ ᱥᱟᱛᱟᱨᱮᱡ ᱦᱟᱺᱰᱤ ᱜᱮ ᱟᱛᱳ ᱨᱮᱱ ᱩᱱᱠᱩ ᱥᱮᱸᱫᱽᱨᱟ ᱦᱚᱲ ᱫᱚ ᱚᱱᱟ ᱦᱟᱺᱰᱤ ᱠᱚ ᱧᱩ ᱵᱟᱲᱟ ᱠᱟᱛᱮ ᱟᱫᱚ ᱛᱟᱞᱟ ᱠᱩᱞᱦᱤ ᱟᱠᱷᱲᱟ ᱛᱮ ᱴᱟᱢᱟᱠ ᱛᱩᱢᱫᱟᱜ, ᱡᱷᱟᱹᱭ ᱠᱚᱨᱛᱟᱞ, ᱜᱷᱚᱱᱴᱟ ᱟᱨ ᱨᱮᱜᱽᱲᱟ ᱟᱛᱮ ᱠᱚ ᱥᱮᱱᱚᱜᱼᱟ᱾ ᱟᱨ ᱚᱱᱟ ᱟᱠᱷᱲᱟ ᱨᱮ ᱯᱮ ᱟᱠᱷᱲᱟ ᱟᱨ ᱵᱟᱝᱠᱷᱟᱱ ᱢᱚᱬᱮ ᱟᱠᱷᱲᱟ ᱞᱟᱜᱽᱬᱮ ᱮᱱᱮᱡ ᱠᱚ ᱮᱱᱮᱡ ᱥᱮᱨᱮᱧᱟ᱾ ᱱᱚᱝᱠᱟ ᱨᱟᱹᱥᱠᱟᱹ ᱵᱟᱲᱟ ᱠᱟᱛᱮ ᱟᱯᱟᱱ ᱟᱹᱯᱤᱱ ᱚᱲᱟᱜ ᱠᱚ ᱪᱟᱞᱟᱜᱼᱟ ᱟᱨ ᱥᱟᱠᱨᱟᱛ ᱵᱩᱰᱷᱤ ᱦᱚᱸᱭ ᱵᱤᱫᱟᱹᱭᱚᱜᱼᱟ᱾ ᱢᱟ ᱮᱱᱠᱷᱟᱱ ᱱᱚᱣᱟ ᱥᱤᱧ ᱥᱟᱠᱨᱟᱛ ᱵᱮᱡᱷᱟ ᱛᱩᱧ ᱨᱮᱱᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱫᱚᱥᱨᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱨ ᱱᱚᱣᱟ ᱪᱮᱱᱮᱞ ᱫᱚ ᱠᱩᱥᱤᱭᱟᱜ ᱠᱟᱱ ᱠᱷᱟᱱ ᱯᱮ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱦᱟᱛᱟᱲ ᱠᱟᱫᱟ᱾